ᱛᱟᱞᱟᱨᱮ ᱞᱟᱦᱟᱛᱮ ᱞᱟᱥᱟᱲᱦᱮᱫ ᱥᱟᱹᱜᱩᱱ ᱡᱚᱦᱟᱨ᱾ ᱟᱹᱞᱤᱧ ᱢᱟᱹᱱ ᱵᱟᱹᱨᱭᱟᱹᱲ ᱦᱮᱢᱵᱨᱚᱢ᱾ ᱞᱟᱦᱟᱛᱮ ᱟᱵᱚ ᱥᱟᱨᱱᱟ ᱢᱤᱰᱤᱭᱟ ᱨᱮᱯᱮ ᱧᱮᱞ ᱟᱹᱜᱩ ᱟᱠᱟᱫ ᱜᱮᱭᱟ ᱫᱤᱥᱚᱢ ᱫᱤᱥᱚᱢ ᱨᱮᱱᱟᱜ ᱟᱭᱢᱟ ᱠᱷᱚᱵᱚᱨ᱾ ᱚᱱᱠᱟᱜᱮ ᱛᱮᱦᱮᱧ ᱟᱵᱚ ᱵᱚᱱ ᱦᱮᱡ ᱥᱮᱴᱮᱨ ᱟᱠᱟᱱᱟ ᱟᱨ ᱢᱤᱫ ᱱᱟᱣᱟ ᱠᱷᱚᱵᱚᱨ ᱥᱟᱵ ᱠᱟᱛᱮᱱ, ᱡᱮ ᱱᱚᱜᱼᱚᱭ ᱳᱰᱤᱥᱟ ᱯᱚᱱᱚᱛ ᱢᱚᱭᱩᱨᱵᱷᱚᱸᱡᱽ ᱡᱮᱞᱟ ᱨᱮᱱᱟᱝ ᱡᱟᱦᱟᱸ ᱫᱚ ᱵᱚᱦᱚᱲᱫᱟ ᱵᱞᱚᱠ ᱵᱷᱤᱛᱤᱨ ᱨᱮ ᱡᱷᱚᱨᱟᱰᱤ ᱡᱟᱯᱟᱜ ᱥᱩᱨ ᱨᱮ ᱢᱮᱱᱟᱜ ᱟᱠᱟᱫ ᱟᱹᱥᱩᱨ ᱜᱷᱟᱹᱴᱤ ᱟᱹᱛᱩ ᱜᱚᱨᱟᱢ ᱠᱷᱚᱱ᱾ ᱟᱹᱥᱩᱨ ᱜᱷᱟᱹᱴᱤ ᱟᱹᱛᱩ ᱜᱚᱨᱟᱢ ᱨᱮ ᱱᱚᱝᱠᱟᱱ ᱢᱤᱫᱴᱟᱝ ᱜᱷᱚᱴᱚᱱ ᱧᱮᱞ ᱧᱟᱢ ᱟᱠᱟᱱᱟ, ᱡᱟᱦᱟᱸ ᱫᱚ ᱡᱮ ᱱᱤᱛᱚᱜ ᱱᱚᱜᱼᱚᱭ ᱥᱚᱨᱠᱟᱨ ᱡᱟᱦᱟᱸ ᱦᱚᱲᱢᱚ ᱡᱤᱣᱤ ᱱᱤᱨᱟᱹᱭ ᱛᱟᱦᱮᱱ ᱞᱟᱹᱜᱤᱫ ᱛᱮ ᱡᱟᱦᱟᱸ ᱥᱚᱨᱠᱟᱨ ᱯᱟᱦᱴᱟ ᱥᱮᱱ ᱠᱷᱚᱱ ᱨᱟᱱ ᱢᱩᱨᱜᱟᱹᱱ ᱟᱹᱛᱩ ᱟᱹᱛᱩ ᱦᱟᱹᱴᱤᱧᱚᱜ ᱠᱟᱱᱟ ᱟᱥᱟ ᱟᱨ ᱚᱝᱜᱚᱱᱵᱟᱰᱤ ᱠᱚᱣᱟᱜ ᱛᱤ ᱛᱮ, ᱢᱮᱱᱠᱷᱟᱱ ᱚᱱᱟ ᱟᱥᱟ ᱟᱨ ᱚᱝᱜᱚᱱᱵᱟᱰᱤ ᱠᱚᱣᱟᱜ ᱛᱤ ᱛᱮ ᱡᱟᱦᱟᱸ ᱨᱟᱱ ᱦᱟᱹᱴᱤᱧᱚᱜ ᱠᱟᱱᱟ, ᱛᱮᱦᱮᱧ ᱦᱚᱲ ᱠᱚᱣᱟᱜ ᱦᱚᱲᱢᱚ ᱡᱤᱣᱤ ᱨᱮ ᱚᱱᱟ ᱵᱤᱥ ᱞᱮᱠᱟᱭ ᱠᱟᱹᱢᱤ ᱟᱠᱟᱫᱼᱟ, ᱡᱟᱦᱟᱸ ᱱᱚᱰᱮ ᱧᱮᱞ ᱧᱟᱢ ᱟᱠᱟᱱᱟ᱾ ᱱᱚᱣᱟ ᱛᱮᱦᱮᱧ ᱡᱟᱦᱟᱸ ᱟᱵᱚ ᱟᱹᱥᱩᱨ ᱜᱷᱟᱹᱴᱤ ᱟᱹᱛᱩ ᱜᱨᱟᱢ ᱨᱮ ᱟᱹᱞᱤᱧ ᱞᱤᱧ ᱦᱮᱡ ᱟᱠᱟᱱᱟ, ᱱᱚᱰᱮ ᱯᱷᱮᱞᱮᱨᱤᱭᱟᱹ ᱵᱟᱭ ᱧᱟᱧᱟᱢᱟ ᱢᱮᱱᱛᱮ, ᱯᱷᱮᱞᱮᱨᱤᱭᱟᱹ ᱟᱡᱟᱨ ᱱᱚᱣᱟ ᱦᱚᱲᱢᱚ ᱡᱤᱣᱤ ᱠᱷᱚᱱ ᱥᱟᱦᱟᱜᱼᱟ ᱢᱮᱱᱛᱮ, ᱱᱚᱣᱟ ᱠᱚ ᱞᱟᱹᱭ ᱠᱟᱛᱮᱱ ᱱᱩᱠᱩ ᱟᱥᱟ ᱠᱚ ᱚᱝᱜᱚᱱᱵᱟᱰᱤ ᱠᱚ ᱥᱚᱨᱠᱟᱨᱟᱜ ᱱᱤᱨᱫᱮᱥ ᱞᱮᱠᱟᱛᱮ ᱚᱲᱟᱜ ᱚᱲᱟᱜ ᱨᱟᱱ ᱠᱚ ᱥᱮᱴᱮᱨ ᱟᱠᱚ ᱠᱟᱱᱟ᱾ ᱟᱨ ᱩᱱᱠᱩ ᱠᱚ ᱡᱚᱢ ᱦᱚᱪᱚᱭᱮᱫ ᱠᱚᱣᱟ, ᱟᱠᱚᱣᱟᱜ ᱢᱮᱫ ᱥᱟᱢᱟᱝ ᱨᱮ ᱚᱠᱚᱭ ᱡᱚᱢᱮᱜᱼᱟᱭ ᱪᱮ ᱵᱟᱭ ᱡᱚᱢᱮᱜᱼᱟ, ᱩᱱᱠᱩ ᱠᱚ ᱧᱮᱞ ᱡᱚᱢ ᱦᱚᱪᱚᱭᱮᱫ ᱠᱚᱣᱟ᱾ ᱦᱚᱲ ᱵᱟᱭ ᱡᱚᱢ ᱥᱟᱱᱟᱭ ᱨᱮᱦᱚᱸ ᱩᱱᱤ ᱠᱚ ᱡᱚᱵᱚᱨᱮᱭᱟ ᱡᱮ ᱟᱢ ᱱᱚᱣᱟ ᱨᱟᱱ ᱡᱚᱢ ᱢᱮᱜᱮ ᱢᱮᱱᱛᱮ᱾ ᱢᱟᱱᱮ ᱡᱚᱵᱚᱨ ᱠᱟᱛᱮᱫ ᱦᱚᱸ ᱢᱤᱫ ᱦᱚᱲ ᱨᱟᱱ ᱵᱟᱭ ᱡᱚᱢ ᱨᱮᱦᱚᱸ ᱩᱱᱤ ᱠᱚ ᱡᱚᱢ ᱦᱚᱪᱚᱭᱮ ᱠᱟᱱᱟ᱾ ᱡᱚᱢ ᱠᱮᱫ ᱯᱚᱨᱮ ᱠᱤᱪᱷᱤ ᱟᱫᱷᱟ ᱜᱷᱚᱱᱴᱟ ᱜᱷᱚᱱᱴᱮ ᱯᱚᱨᱮ ᱠᱷᱟᱱ ᱜᱮ, ᱚᱠᱚᱭ ᱠᱚᱪᱚ 15 ᱢᱤᱱᱤᱴ ᱠᱚᱨᱮ ᱠᱷᱚᱱ ᱜᱮ ᱩᱱᱠᱩᱣᱟᱜ ᱦᱚᱲᱢᱚ ᱪᱮᱛᱟᱱ ᱨᱮ ᱨᱤᱭᱟᱠᱥᱚᱱ ᱧᱮᱞ ᱧᱟᱢᱚᱜ ᱠᱟᱱᱟ᱾ ᱩᱱᱠᱩ ᱠᱚ ᱱᱤᱥᱟᱹᱜ ᱠᱟᱱᱟ, ᱩᱱᱠᱩ ᱠᱚ ᱟᱹᱠᱩᱞ ᱵᱟᱹᱠᱩᱞᱚᱜ ᱠᱟᱱᱟ᱾ ᱱᱚᱝᱠᱟ ᱟᱹᱰᱤ ᱞᱮᱠᱟᱱ ᱜᱷᱚᱴᱚᱱ ᱧᱮᱞ ᱧᱟᱢ ᱟᱠᱟᱱᱟ, ᱵᱮᱦᱚᱥ ᱟᱠᱟᱱᱟ, ᱡᱟᱦᱟᱸ ᱫᱟᱨᱟᱭ ᱛᱮ ᱩᱱᱠᱩᱣᱟᱜ ᱢᱤᱫᱴᱟᱝ ᱱᱚᱣᱟ ᱨᱟᱱ ᱦᱚᱲᱢᱚ ᱡᱤᱣᱤ ᱨᱮ ᱡᱟᱦᱟᱱᱟᱜ ᱱᱤᱥᱟᱹ ᱞᱮᱠᱟᱭ ᱠᱟᱹᱢᱤ ᱟᱠᱟᱫᱼᱟ᱾ ᱚᱱᱟ ᱫᱟᱹᱭ ᱛᱮ ᱱᱚᱣᱟ ᱟᱹᱛᱩ ᱨᱮ ᱛᱮᱦᱮᱧ ᱟᱹᱰᱤ ᱢᱟᱨᱟᱝ ᱢᱤᱫᱴᱟᱝ ᱵᱷᱟᱵᱽᱱᱟ ᱨᱮᱱᱟᱝ ᱢᱚᱦᱚᱞ ᱛᱤᱸᱜᱩ ᱨᱟᱠᱟᱵ ᱟᱠᱟᱱᱟ᱾ ᱟᱫᱚ ᱱᱚᱣᱟ ᱠᱚ ᱤᱫᱤ ᱠᱟᱛᱮᱱ ᱜᱮ ᱵᱟᱹᱲᱛᱤ ᱠᱷᱚᱵᱚᱨ ᱱᱚᱣᱟ ᱟᱵᱚᱣᱟᱜ ᱱᱤᱛᱚᱜᱟᱜ ᱱᱤᱭᱩᱡᱽ ᱥᱟᱶ ᱟᱯᱮ ᱥᱟᱱᱟᱢ ᱠᱚ ᱡᱩᱲᱟᱹᱭ ᱛᱟᱦᱮᱸ ᱠᱚᱜ ᱯᱮ᱾ ᱵᱟᱹᱲᱛᱤ ᱵᱮᱣᱨᱟ ᱱᱚᱰᱮᱱ ᱠᱚ ᱟᱥᱟ ᱚᱝᱜᱚᱱᱵᱟᱰᱤ ᱠᱚ ᱴᱷᱮᱱ ᱦᱚᱸᱵᱚᱱ ᱵᱟᱰᱟᱭᱟ, ᱚᱠᱚᱭ ᱦᱚᱲ ᱠᱚ ᱨᱟᱱ ᱠᱚ ᱡᱚᱢ ᱟᱠᱟᱫᱼᱟ, ᱪᱮᱫ ᱞᱮᱠᱟ ᱛᱮᱠᱚ ᱡᱚᱢ ᱠᱮᱜᱼᱟ, ᱪᱮᱫ ᱞᱮᱠᱟ ᱠᱚ ᱵᱩᱡᱷᱟᱹᱣ ᱠᱚ, ᱚᱱᱟ ᱦᱚᱸᱵᱚᱱ ᱵᱟᱰᱟᱭᱟ᱾ ᱟᱨ ᱟᱹᱛᱩ ᱨᱮᱱ ᱢᱟᱹᱡᱷᱤ ᱵᱟᱵᱟ ᱛᱤᱠᱤᱱ ᱴᱷᱮᱱ ᱠᱷᱚᱱ ᱦᱚᱸᱵᱚᱱ ᱵᱟᱰᱟᱭᱟ ᱡᱮ ᱱᱚᱰᱮ ᱱᱚᱣᱟ ᱨᱟᱱ ᱡᱚᱢ ᱠᱟᱛᱮ ᱪᱮᱫ ᱞᱮᱠᱟ ᱚᱨᱥᱚᱝ ᱱᱚᱣᱟ ᱟᱹᱛᱩ ᱴᱚᱞᱟ ᱨᱮ ᱛᱤᱸᱜᱩ ᱨᱟᱠᱟᱵ ᱟᱠᱟᱱᱟ ᱢᱮᱱᱛᱮ᱾ ᱯᱷᱮᱞᱮᱨᱤᱭᱟᱹ ᱨᱟᱱᱮᱢ ᱡᱚᱢ ᱞᱮᱜᱼᱟ? ᱦᱳᱭ, ᱡᱚᱢ ᱟᱠᱟᱫᱟᱹᱧ᱾ ᱪᱮᱫ ᱞᱮᱠᱟᱢ ᱵᱩᱡᱷᱟᱹᱣ ᱠᱮᱜᱼᱟ ᱡᱚᱢ ᱠᱟᱛᱮᱱ? ᱡᱚᱢ ᱠᱟᱛᱮ ᱢᱤᱫᱴᱮᱱ ᱡᱚᱢ ᱠᱮᱫ, ᱦᱮᱲᱮᱢ ᱫᱷᱟᱨᱟᱧ ᱵᱩᱡᱷᱟᱹᱣ ᱜᱚᱫ ᱠᱮᱜᱼᱟ᱾ ᱢᱤᱛᱟᱹᱧ ᱠᱟᱱᱟ ᱠᱚ, "ᱟᱨ ᱯᱮᱭᱟ ᱡᱚᱢ ᱢᱮ᱾" ᱟᱫᱚᱧ ᱢᱮᱛᱟ ᱠᱚ ᱠᱟᱱᱟ, "ᱢᱤᱫ ᱫᱷᱟᱣ ᱨᱮ ᱯᱮᱭᱟ?" ᱦᱳᱭ ᱠᱚ ᱢᱮᱱᱮᱜᱼᱟ᱾ ᱟᱨ ᱛᱟᱭᱚᱢ ᱫᱚ ᱢᱤᱢᱤᱫᱴᱟᱝ ᱛᱤᱧ ᱩᱫᱮᱜᱼᱟ, ᱤᱧ ᱢᱟ ᱵᱟᱹᱧ ᱩᱫ ᱠᱮᱭᱟ ᱛᱚ ᱜᱚᱡ ᱠᱟᱛᱮ ᱩᱫ ᱢᱟ᱾ ᱦᱳᱭ᱾ ᱮᱱᱠᱷᱟᱱ ᱜᱚᱴᱟ ᱛᱮᱜᱮᱧ ᱩᱫᱮᱜᱼᱟ, ᱠᱟᱹᱡ ᱠᱟᱹᱡ ᱫᱟᱜ ᱤᱧ ᱧᱩ ᱠᱮᱫᱟ ᱟᱨᱤᱧ ᱩᱫᱮᱜᱼᱟ᱾ ᱟᱨᱦᱚᱧ ᱢᱮᱱᱟ, "ᱥᱚᱸᱜᱮ ᱜᱮ ᱡᱚᱢ ᱫᱚ ᱟᱯᱮ ᱛᱟᱦᱮᱸ ᱨᱮᱜᱮ ᱡᱚᱢ ᱜᱟᱱᱚᱜᱼᱟ?" ᱦᱳᱭ ᱠᱚ ᱢᱤᱛᱟᱹᱧ ᱠᱟᱱᱟ, "ᱟᱞᱮ ᱛᱟᱦᱮᱸ ᱨᱮᱜᱮ ᱡᱚᱢ ᱜᱚᱫ ᱢᱮ", ᱚᱱᱠᱟᱭᱟ ᱠᱚ᱾ ᱟᱫᱚ ᱤᱧ ᱦᱚᱧ ᱡᱚᱢ ᱠᱮᱜᱼᱟ᱾ ᱟᱠᱚ ᱛᱟᱦᱮᱱ ᱨᱮᱜᱮ ᱠᱚ ᱢᱮᱛᱟᱢ ᱠᱟᱱᱟ ᱡᱚᱢ ᱢᱮ? ᱦᱳᱭ᱾ ᱟᱠᱚ ᱜᱮᱠᱚ ᱮᱢ ᱟᱠᱟᱫ ᱛᱮᱫᱚ ᱯᱟᱞᱮ᱾ ᱦᱳᱭ, ᱢᱮᱱᱟ ᱠᱚ, "ᱡᱚᱢ ᱩᱛᱟᱹᱨ ᱢᱮ, ᱫᱟᱜ ᱠᱚ ᱟᱹᱜᱩᱭ ᱢᱮ᱾" ᱮᱱᱠᱷᱟᱱ ᱫᱟᱜ ᱠᱚᱧ ᱟᱹᱜᱩ ᱠᱮᱜᱼᱟ, ᱡᱚᱢ ᱠᱮᱜᱼᱟᱹᱧ ᱤᱧ ᱦᱚᱸ᱾ ᱯᱟᱪᱷᱮ ᱟᱨᱦᱚᱸᱧ ᱢᱮᱛᱟ ᱠᱚ ᱠᱟᱱᱟ, "ᱪᱮᱫ ᱠᱚᱯᱮ, ᱪᱮᱫ ᱞᱮᱠᱟᱱ ᱨᱟᱱ ᱠᱚ?" ᱚᱱᱠᱟ ᱫᱚᱧ ᱚᱱᱠᱟ ᱟᱠᱚ ᱠᱟᱱᱟ, "ᱪᱮᱫ ᱞᱮᱠᱟᱱ ᱨᱟᱱ ᱠᱚ?" ᱟᱫᱚ ᱠᱚ ᱢᱮᱱᱟ, "ᱱᱚᱣᱟ ᱫᱚ ᱜᱩᱡᱩᱜ ᱦᱤᱥᱟᱹᱵ ᱫᱚ ᱵᱟᱞᱮ ᱮᱢᱚᱜ ᱠᱟᱱ ᱫᱚ, ᱟᱵᱚ ᱵᱮᱥ ᱵᱚᱱ ᱛᱟᱦᱮᱱ ᱢᱟ, ᱚᱱᱟ ᱦᱤᱥᱟᱹᱵ᱾" ᱛᱟᱭᱚᱢ ᱫᱚ ᱚᱱᱟ ᱠᱤᱪᱷᱩ ᱜᱷᱟᱹᱲᱤᱡ ᱦᱩᱭᱱᱟ, ᱢᱟᱲᱟᱝ ᱫᱚᱧ ᱴᱷᱤᱠ ᱜᱮᱭᱟ, ᱡᱚᱵᱮ ᱦᱮᱡ ᱮᱱᱟᱹᱧ, ᱦᱳᱭ ᱪᱮ᱾ ᱦᱳᱭ, ᱵᱩᱰᱷᱤᱧ ᱢᱮᱛᱟᱭ ᱠᱟᱱᱟ, "ᱮ ᱵᱩᱰᱷᱤ᱾" ᱦᱳᱭ ᱛᱚ, ᱩᱱᱤ ᱢᱟᱧ ᱢᱮᱛᱟ ᱫᱮᱭᱟ, "ᱵᱮᱴᱟ ᱛᱤᱧ ᱫᱚ ᱱᱚᱝᱠᱟ ᱦᱮᱡ ᱠᱟᱱᱟ, ᱮ ᱦᱚᱯᱚᱱ, ᱟᱢ ᱡᱚᱢᱟ? ᱟᱞᱚᱢ ᱡᱚᱢᱟ ᱵᱟᱹᱵᱩ, ᱟᱢ ᱫᱚ ᱚᱱᱠᱟᱭ᱾ ᱤᱧ ᱫᱚ ᱵᱩᱰᱷᱤ ᱦᱚᱲ ᱯᱟᱪᱷᱮᱧ ᱜᱚᱡ ᱩᱛᱟᱹᱨᱚᱜ ᱠᱷᱟᱱ ᱴᱷᱤᱠᱚᱜ ᱜᱮᱭᱟ", ᱚᱱᱠᱟᱭ᱾ ᱢᱟ ᱜᱚ, ᱩᱱᱤ ᱜᱤᱫᱽᱨᱟᱹ ᱦᱚᱸ ᱫᱟᱜ ᱮ ᱚᱰᱚᱠ ᱜᱚᱫ ᱠᱮᱜᱼᱟ ᱵᱟᱹᱴᱤ ᱛᱮ, ᱟᱨᱮ ᱡᱚᱢ ᱠᱮᱜᱼᱟ ᱟᱡ ᱦᱚᱸ᱾ ᱮᱢᱟᱫ ᱫᱮᱭᱟ ᱠᱚ, ᱩᱱᱤ ᱦᱚᱸ ᱯᱩᱱᱭᱟᱹ ᱩᱱᱤ ᱜᱤᱫᱽᱨᱟᱹ ᱫᱚ ᱚᱠᱚᱭ ᱠᱟᱱᱟᱭ? ᱤᱧ ᱜᱮ ᱜᱟᱞᱩ᱾ ᱩᱱᱤ ᱫᱚ ᱟᱹᱵᱤᱱᱤᱡ ᱪᱤᱞᱤ ᱦᱩᱭᱩᱜᱼᱟᱭ? ᱚᱠᱚᱭ? ᱦᱚᱯᱚᱱ, ᱦᱚᱯᱚᱱ ᱛᱟᱹᱠᱤᱱ᱾ ᱦᱚᱯᱚᱱ ᱛᱟᱹᱞᱤᱧ᱾ ᱦᱳᱭ᱾ ᱦᱚᱯᱚᱱ ᱠᱟᱱᱟᱭ ᱱᱟᱦᱟᱜ, ᱤᱧ ᱫᱚ ᱮᱸᱜᱟᱛ ᱠᱟᱱ ᱫᱚ᱾ ᱟᱭᱳ ᱠᱟᱹᱱᱟᱹᱧ᱾ ᱦᱚᱸ, ᱛᱟᱭᱚᱢ ᱡᱚᱢ ᱠᱮᱜᱼᱟ ᱵᱤᱱ, ᱛᱟᱭᱚᱢ ᱪᱮᱫ ᱪᱤᱠᱟᱹᱭᱮᱱᱟ? ᱛᱟᱭᱚᱢ ᱪᱮᱫ ᱪᱤᱠᱟᱹᱭᱮᱱᱟ? ᱩᱱᱤ ᱞᱮᱴᱠᱟ ᱫᱚ ᱚᱠᱟ ᱥᱮᱫ ᱪᱚ ᱟᱨᱦᱚᱸ ᱪᱮᱬᱮ ᱥᱮᱸᱫᱽᱨᱟᱭ ᱩᱴᱷᱟᱹᱣ ᱮᱱᱟ᱾ ᱨᱟᱱ ᱡᱚᱢ ᱠᱟᱛᱮᱱ? ᱦᱳᱭ᱾ ᱤᱱᱟᱹᱛᱮ ᱵᱟᱲᱜᱮ ᱥᱮᱫ? ᱦᱳᱭ, ᱵᱟᱲᱜᱮ ᱠᱚ ᱥᱮᱫ ᱪᱚ ᱚᱠᱟ ᱥᱮᱫ ᱱᱟᱦᱟᱜ ᱚᱰᱚᱠ ᱮᱱᱟ᱾ ᱮᱱᱠᱷᱟᱱ ᱟᱨᱦᱚᱸ ᱦᱮᱡ ᱨᱩᱣᱟᱹᱲ ᱠᱟᱛᱮ ᱱᱚᱝᱠᱟ ᱤᱧ ᱢᱟ ᱵᱟᱝ ᱴᱷᱤᱠᱤᱧ ᱵᱩᱡᱷᱟᱹᱜ ᱠᱟᱱᱟ, ᱱᱩᱭ ᱡᱟᱥᱮᱱ ᱵᱟᱠᱷᱨᱟᱭᱤᱡ ᱜᱤᱫᱽᱨᱟᱹᱭ ᱚᱱᱠᱟᱭ ᱠᱟᱱᱟ᱾ ᱢᱟᱱᱮ ᱚᱠᱟ ᱞᱮᱠᱟ ᱪᱚᱧ ᱵᱩᱡᱷᱟᱹᱣᱮᱫ ᱫᱚ᱾ ᱫᱩᱭᱟ ᱢᱮᱛᱟᱭ ᱠᱟᱱᱟ, "ᱨᱟᱱ ᱟᱢ ᱦᱚᱸᱢ ᱡᱚᱢ ᱟᱠᱟᱫ?" ᱚᱱᱠᱟᱭ ᱠᱟᱱᱟ᱾ ᱦᱳᱭ, ᱡᱚᱢ ᱟᱠᱟᱫ ᱟᱹᱧ, ᱡᱚᱢ ᱫᱚᱭ ᱢᱮᱱᱮᱫᱼᱟ᱾ ᱛᱟᱭᱚᱢ ᱫᱚ ᱚᱱᱠᱟ ᱚᱱᱠᱟ ᱦᱮᱡ ᱮᱱᱟᱭ, ᱜᱤᱛᱤᱡ ᱧᱚᱜ ᱮᱱᱟᱭ, ᱟᱨᱦᱚᱸ ᱵᱮᱨᱮᱫ ᱮᱱᱟᱭ᱾ ᱴᱷᱤᱠ ᱯᱟᱞᱮ ᱵᱩᱡᱷᱟᱹᱣᱮᱫ ᱜᱮᱭᱟᱭ ᱱᱟᱦᱟᱜ, ᱟᱨᱦᱚᱸ ᱴᱷᱤᱠ ᱫᱷᱟᱨᱟ ᱵᱩᱡᱷᱟᱹᱣ ᱠᱮᱫ ᱠᱷᱟᱱ ᱵᱮᱨᱮᱫ ᱮᱱᱟᱭ᱾ ᱟᱨᱦᱚᱸ ᱠᱤᱪᱷᱩ ᱚᱱᱟ ᱛᱟᱭᱚᱢ ᱠᱷᱟᱱ ᱫᱚ ᱤᱧ ᱦᱚᱸ ᱛᱟᱭᱚᱢ ᱟᱹᱰᱤ ᱱᱤᱥᱟᱹᱧ ᱵᱩᱡᱷᱟᱹᱣᱮᱫ, ᱮᱠᱫᱚᱢ ᱦᱚᱲᱢᱚᱧ ᱯᱟᱱᱛᱮ ᱜᱚᱫᱮᱫ ᱫᱚ᱾ ᱮᱱᱠᱷᱟᱱ ᱯᱟᱱᱛᱮᱭᱮᱫ ᱠᱷᱟᱱ ᱟᱫᱚᱧ ᱢᱮᱱᱮᱫᱼᱟ, ᱤᱭᱟᱹ, ᱢᱮᱱᱮᱫ ᱟᱹᱧ, ᱦᱟᱯᱮ ᱵᱷᱟᱹᱭ, ᱚᱱᱟ ᱠᱷᱩᱸᱴ ᱨᱤᱧ ᱦᱟᱹᱲᱩᱵ ᱮᱱᱟ, ᱱᱤᱥᱟᱹ ᱜᱮ ᱞᱮᱠᱟ ᱜᱤᱧ ᱵᱩᱡᱷᱟᱹᱣᱮᱫᱼᱟ, ᱠᱷᱟᱹᱞᱤ ᱥᱟᱸᱰᱟᱝᱚᱜ ᱠᱟᱱ ᱞᱮᱠᱟ᱾ ᱵᱷᱤᱸᱫᱟᱹᱲᱚᱜ ᱠᱟᱱᱟ? ᱦᱚᱸ, ᱵᱷᱤᱸᱫᱟᱹᱲᱚᱜ᱾ ᱮᱠᱫᱚᱢ ᱱᱚᱜᱼᱚ ᱱᱟ ᱠᱷᱩᱸᱴ ᱨᱮᱫᱚᱧ ᱦᱟᱹᱲᱩᱵ ᱟᱠᱟᱱᱟ᱾ ᱟᱫᱚ ᱩᱱᱤ ᱢᱟᱹᱭ ᱜᱤᱧ ᱦᱚᱦᱚᱣᱟᱭ ᱠᱟᱱᱟ, "ᱮ ᱢᱟᱹᱭ, ᱢᱟᱹᱭ," ᱢᱮᱛᱟᱭ ᱠᱟᱹᱱᱟᱹᱧ, "ᱚᱰᱚᱠᱚᱜ ᱢᱮᱥᱮ᱾" ᱟᱫᱚᱭ ᱚᱰᱚᱠ ᱮᱱᱟ᱾ ᱚᱰᱚᱠ ᱮᱱ ᱠᱷᱟᱱ ᱟᱫᱚ ᱢᱮᱱᱮᱫᱼᱟ, "ᱪᱮᱫ?" ᱢᱮᱛᱟᱭ ᱠᱟᱹᱱᱟᱹᱧ, "ᱤᱭᱟᱹ, ᱴᱟᱺᱰᱤ ᱛᱮ ᱜᱚᱲᱚ ᱧᱚᱜ ᱟᱹᱧ ᱢᱮ ᱵᱟᱠᱷᱟᱱ," ᱚᱱᱠᱟ ᱜᱚᱫ ᱟᱭ ᱠᱟᱹᱱᱟᱹᱧ᱾ ᱟᱫᱚ ᱥᱮᱱᱚᱜ ᱥᱟᱱᱟᱭᱮᱫ ᱢᱮ? ᱦᱳᱭ, ᱚᱱᱠᱟᱭ᱾ ᱥᱚᱸᱜᱮ ᱛᱮ ᱠᱷᱟᱹᱞᱤ ᱨᱟᱵᱟᱝ ᱜᱚᱫᱤᱧ ᱠᱟᱱᱟ, ᱥᱤᱢ ᱡᱩᱞ ᱜᱚᱫᱚᱜ ᱠᱟᱹᱱᱟᱹᱧ, ᱩᱫᱽᱜᱟᱹᱨ ᱜᱚᱫᱚᱜ ᱠᱟᱹᱱᱟᱹᱧ, ᱚᱱᱮ ᱚᱱᱠᱟ ᱜᱚᱫ ᱤᱧ ᱥᱚᱸᱜᱮ᱾ ᱛᱟᱭᱚᱢ ᱠᱷᱮᱭᱟᱞ ᱪᱟᱵᱟ ᱩᱛᱟᱹᱨᱚᱜ ᱠᱟᱹᱱᱟᱹᱧ, ᱫᱩᱲᱩᱵ ᱮᱱᱟᱹᱧ, ᱫᱩᱲᱩᱵ ᱮᱱᱟᱹᱧ, ᱛᱟᱭᱚᱢ ᱫᱚ ᱵᱟᱹᱧ ᱫᱟᱲᱮᱭᱟᱜ ᱠᱟᱱᱟ᱾ ᱛᱟᱭᱚᱢ ᱫᱚ ᱩᱱᱤ ᱡᱟᱥᱮᱱᱤᱡ ᱜᱤᱫᱽᱨᱟᱹ ᱜᱮ ᱛᱟᱭᱚᱢ ᱫᱚ ᱩᱱᱤ ᱜᱮ ᱟᱹᱜᱩ ᱠᱚᱜᱼᱟᱭ, "ᱪᱮᱫ ᱞᱮᱠᱟᱢ ᱵᱩᱡᱷᱟᱹᱣᱟ?" ᱢᱮᱛᱟᱭ ᱠᱟᱹᱱᱟᱹᱧ, "ᱟᱹᱰᱤ ᱵᱟᱝ ᱴᱷᱤᱠᱤᱧ ᱵᱩᱡᱷᱟᱹᱣᱮᱫᱼᱟ, ᱴᱷᱤᱠ ᱫᱚᱥᱮ," ᱢᱮᱛᱟᱭ ᱠᱟᱹᱱᱟᱹᱧ, "ᱟᱢ ᱟᱭᱳ ᱵᱟᱠᱷᱟᱱ ᱦᱚᱦᱚᱣᱟᱭ ᱢᱮ᱾" ᱛᱟᱭᱚᱢ ᱫᱚ ᱤᱭᱟᱹ, ᱩᱱᱤ ᱟᱢ ᱫᱚ ᱨᱟᱯᱮ ᱟᱢ ᱫᱚ ᱜᱮ ᱵᱟᱹᱵᱩ ᱪᱟᱞᱟᱣ ᱮᱱᱟ᱾ ᱦᱚᱸ, ᱦᱚᱸ᱾ ᱚᱱᱮ ᱚᱱᱠᱟ ᱵᱟᱲᱟᱭ ᱠᱟᱹᱱᱟᱹᱧ ᱤᱧ ᱦᱚᱸ᱾ ᱪᱮᱫ ᱧᱩᱛᱩᱢ ᱱᱟᱜ ᱨᱟᱱ ᱫᱚᱢ ᱡᱚᱢ ᱞᱮᱫ ᱛᱟᱦᱮᱱ? ᱨᱟᱱ ᱫᱚ ᱱᱟᱦᱟᱜ ᱢᱤᱛᱟᱹᱧ ᱠᱟᱱᱟ ᱠᱚ, ᱱᱚᱣᱟ ᱫᱚ ᱯᱷᱮᱞᱮᱨᱤᱭᱟᱹ ᱠᱚ ᱵᱟᱭ ᱧᱟᱧᱟᱢᱟ᱾ ᱚᱠᱚᱭ ᱛᱮᱠᱚ ᱠᱚ ᱮᱢᱟᱫ ᱢᱮᱭᱟ? ᱟᱥᱟ ᱫᱤᱫᱤ, ᱩᱱᱤ ᱤᱭᱟᱹ ᱵᱟᱹᱦᱩ ᱮᱱᱛᱮ, ᱪᱤᱞᱤ ᱧᱩᱛᱩᱢ? ᱦᱳᱭ, ᱟᱥᱟ ᱠᱚ, ᱚᱝᱜᱚᱱᱵᱟᱲᱤ ᱠᱚ? ᱦᱳᱭ, ᱟᱨ ᱩᱱᱤ ᱡᱚᱜᱽᱫᱤᱥ ᱵᱟᱹᱦᱩ ᱠᱚ᱾ ᱦᱚᱸ᱾ ᱪᱮᱫ ᱠᱚ ᱢᱮᱛᱟᱢ ᱠᱟᱱᱟ? ᱯᱷᱮᱞᱮᱨᱤᱭᱟᱹ ᱵᱟᱭ ᱧᱟᱧᱟᱢᱟ? ᱦᱳᱭ, ᱵᱟᱭ ᱧᱟᱧᱟᱢᱟ, ᱱᱚᱣᱟ ᱫᱚ ᱢᱟᱲᱟᱝ ᱨᱮᱵᱚᱱ ᱡᱚᱢ ᱠᱟᱜᱼᱟ᱾ ᱟᱢ ᱢᱟᱢ ᱟᱹᱠᱩᱞ ᱵᱟᱹᱠᱩᱞ᱾ ᱚᱠᱟ ᱨᱮᱱ ᱠᱟᱱᱟ ᱠᱤᱱ? ᱨᱩᱜᱽᱱᱟᱰᱤ, ᱟᱨ ᱢᱤᱫᱴᱮᱱ ᱟᱢ ᱢᱟ ᱛᱟᱭᱚᱢ ᱢᱟᱢ ᱟᱹᱠᱩᱞ ᱵᱟᱹᱠᱩᱞᱮᱱᱟ᱾ ᱦᱳᱭ᱾ ᱟᱫᱚ ᱚᱱᱟ ᱯᱚᱨᱮ ᱚᱠᱟ ᱛᱟᱭᱚᱢ, ᱱᱤᱛᱚᱜ ᱢᱟ ᱴᱷᱤᱠ ᱜᱮᱢ ᱧᱮᱞᱚᱜ ᱠᱟᱱᱟ, ᱪᱮᱫ ᱞᱮᱠᱟᱛᱮᱢ ᱴᱷᱤᱠ ᱨᱩᱣᱟᱹᱲ ᱮᱱᱟ? ᱪᱮᱫ ᱞᱮᱠᱟᱛᱮ ᱟᱨᱦᱚᱸ ᱤᱫᱤ ᱠᱤᱫᱤᱧᱟ ᱠᱚ ᱰᱟᱠᱛᱚᱨ ᱚᱲᱟᱜ ᱦᱟᱸᱰᱮ᱾ ᱛᱤᱥ, ᱛᱤᱥ? ᱦᱮᱸ᱾ ᱧᱤᱫᱟᱹ ᱜᱮ, ᱟᱹᱭᱩᱵ ᱧᱤᱫᱟᱹ᱾ ᱚᱠᱚᱭ ᱛᱮᱠᱚ? ᱚᱠᱟ ᱰᱟᱠᱛᱚᱨ ᱚᱲᱟᱜ ᱮᱢ ᱪᱟᱞᱟᱣᱮᱱᱟ? ᱰᱟᱠᱛᱚᱨ ᱚᱲᱟᱜ ᱧᱩᱛᱩᱢ ᱢᱟ ᱵᱟᱹᱵᱩ ᱵᱟᱹᱧ ᱵᱟᱲᱟᱭ ᱫᱚ, ᱦᱟᱱᱮ ᱵᱚᱦᱚᱲᱫᱟ, ᱵᱚᱦᱚᱲᱫᱟ᱾ ᱚ, ᱵᱚᱦᱚᱲᱫᱟ᱾ ᱦᱳᱭ᱾ ᱯᱷᱮᱞᱮᱨᱤᱭᱟᱹ ᱧᱩᱛᱩᱢ ᱨᱟᱱᱮᱢ ᱡᱚᱢ ᱞᱟᱜᱼᱟ, ᱦᱚᱲᱢᱚ ᱟᱹᱠᱩᱞ ᱵᱟᱹᱠᱩᱞᱮᱢ ᱵᱩᱡᱷᱟᱹᱣ ᱠᱮᱜᱼᱟ? ᱦᱳᱭ, ᱯᱩᱨᱟᱹ ᱟᱹᱠᱩᱞ ᱵᱟᱹᱠᱩᱞ᱾ ᱠᱷᱟᱹᱞᱤ ᱚᱦᱩᱥ ᱪᱟᱵᱟ ᱜᱚᱫ ᱮᱱᱟ᱾ ᱦᱳᱭ, ᱯᱷᱮᱞᱮᱨᱤᱭᱟᱹ ᱨᱟᱱ? ᱦᱳᱭ᱾ ᱚ, ᱟᱫᱚ ᱡᱚᱢ ᱠᱟᱜ ᱟᱹᱧ᱾ ᱨᱟᱱ ᱡᱚᱢ ᱠᱟᱛᱮᱱ ᱫᱚ ᱪᱮᱫ ᱞᱮᱠᱟᱢ ᱵᱩᱡᱷᱟᱹᱣ ᱠᱮᱜᱼᱟ? ᱨᱟᱱ ᱡᱚᱢ ᱠᱟᱛᱮ ᱫᱚ ᱴᱷᱤᱠ, ᱨᱟᱱ ᱡᱚᱢ ᱛᱚᱨᱟ ᱫᱚ ᱴᱷᱤᱠ ᱤᱧ ᱵᱩᱡᱷᱟᱹᱣ ᱠᱮᱜᱼᱟ᱾ ᱚᱱᱟ ᱯᱚᱨᱮ ᱯᱚᱨᱮ ᱨᱩᱣᱟᱹ ᱨᱩᱣᱟᱹ ᱦᱚᱧ ᱵᱩᱡᱷᱟᱹᱣ ᱠᱮᱜᱼᱟ ᱟᱨ ᱵᱮᱥ ᱦᱚᱧ ᱵᱩᱡᱷᱟᱹᱣ ᱠᱮᱜᱼᱟ, ᱚᱠᱟ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱴᱷᱤᱠᱟᱹ᱾ ᱟᱪᱪᱷᱟ, ᱟᱫᱚ ᱨᱩᱣᱟᱹ ᱦᱟᱹᱥᱩ, ᱨᱟᱱ ᱡᱚᱢ ᱠᱟᱛᱮᱢ ᱨᱩᱣᱟᱹ ᱦᱟᱹᱥᱩᱭᱮᱱᱟ, ᱱᱚᱣᱟ ᱵᱟᱵᱚᱫ ᱛᱮᱫᱚ ᱟᱥᱟ ᱪᱮ ᱚᱝᱜᱚᱱᱵᱟᱲᱤ ᱫᱚᱢ ᱞᱟᱹᱭᱟᱫ ᱠᱤᱱ ᱛᱟᱦᱮᱱ ᱪᱮ ᱵᱟᱝᱟ? ᱤᱧ ᱫᱚ ᱵᱟᱹᱧ ᱞᱟᱹᱭ ᱟᱠᱟᱫ ᱠᱤᱱᱟ᱾ ᱮᱱᱟᱝ ᱟᱥᱟ ᱫᱤᱫᱤᱧ ᱢᱮᱛᱟᱭ ᱠᱟᱱᱟ, ᱵᱚᱦᱚᱜ ᱦᱟᱹᱥᱩ ᱨᱟᱱ ᱡᱚᱢ ᱫᱚ ᱜᱟᱱᱚᱜᱼᱟ ᱪᱮ ᱵᱟᱝ? ᱢᱮᱱᱟᱭ ᱜᱟᱱᱚᱜ ᱜᱮᱭᱟ ᱚᱱᱠᱟ᱾ ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱫᱚ ᱨᱚᱜᱷᱩᱱᱟᱛᱷ ᱢᱟᱹᱡᱷᱤ᱾ ᱟᱹᱵᱤᱱ ᱯᱷᱮᱞᱮᱨᱤᱭᱟᱹ ᱵᱟᱝ ᱦᱩᱭᱩᱜ ᱞᱟᱹᱜᱤᱫ ᱡᱟᱦᱟᱸ ᱨᱟᱱ ᱥᱚᱨᱠᱟᱨ ᱠᱚ ᱦᱟᱹᱴᱤᱧᱮᱜᱼᱟ, ᱟᱥᱟ ᱚᱝᱜᱚᱱᱵᱟᱲᱤ ᱠᱚ, ᱚᱱᱟ ᱵᱤᱱ ᱡᱚᱢ ᱟᱠᱟᱫ? ᱦᱚᱸ ᱥᱟᱨ, ᱦᱚᱞᱟ ᱟᱹᱞᱤᱧ ᱢᱤᱫᱴᱟᱝ ᱫᱚ ᱦᱩᱰᱤᱧ ᱫᱷᱟᱨᱟ ᱟᱨ ᱯᱮᱭᱟ ᱫᱚ ᱥᱮᱬᱟ ᱥᱮᱬᱟ ᱠᱚ ᱮᱢᱟᱫ ᱞᱤᱧᱟ᱾ ᱚᱱᱟ ᱡᱮᱛᱮ ᱞᱤᱧ ᱡᱚᱢ ᱠᱮᱜᱼᱟ, 2 ᱜᱷᱚᱱᱴᱟ ᱯᱚᱨᱮ ᱠᱷᱟᱱ ᱯᱩᱨᱟᱹ ᱱᱤᱥᱚᱛ ᱞᱤᱧ ᱵᱩᱡᱷᱟᱹᱣ ᱠᱮᱜᱼᱟ᱾ ᱱᱤᱥᱚᱛ ᱞᱤᱧ ᱵᱩᱡᱷᱟᱹᱣ ᱠᱮᱫ ᱠᱷᱟᱱ ᱥᱩᱨ ᱨᱮ ᱟᱥᱟ ᱫᱤᱫᱤ ᱢᱮᱱᱟᱭᱟ, ᱟᱥᱟ ᱫᱤᱫᱤ ᱴᱷᱮᱱ ᱞᱮ ᱠᱷᱚᱵᱚᱨ ᱠᱮᱜᱼᱟ᱾ ᱠᱷᱚᱵᱚᱨ ᱠᱟᱛᱮ ᱵᱟᱨᱭᱟ ORS ᱮ ᱮᱢ ᱠᱮᱜᱼᱟ᱾ ᱛᱟᱭᱚᱢ ORS ᱵᱟᱨᱭᱟᱭ ᱮᱢ ᱠᱮᱜᱼᱟ᱾ ᱚᱱᱟ ORS ᱫᱟᱜ ᱞᱮᱵᱷᱟ ᱠᱟᱛᱮᱧ ᱧᱩ ᱠᱮᱫ ᱠᱷᱟᱱ ᱠᱤᱪᱷᱩ ᱜᱷᱟᱹᱲᱤᱡ ᱯᱚᱨᱮ ᱠᱷᱟᱱ ᱜᱮ ᱦᱚᱲᱢᱚ ᱨᱮ ᱥᱚᱠᱛᱤ ᱦᱮᱡ ᱮᱱᱟ᱾ ᱟᱫᱚ ᱦᱚᱞᱟ ᱫᱚ ᱯᱩᱨᱟᱹ ᱱᱤᱥᱚᱛᱤᱧ ᱵᱩᱡᱷᱟᱹᱣᱮᱫ ᱛᱟᱦᱮᱸ ᱠᱟᱱᱟ᱾ ᱛᱮᱦᱮᱧ ᱫᱚ ᱠᱚᱢ ᱫᱷᱟᱨᱟ ᱱᱤᱥᱚᱛᱤᱧ ᱵᱩᱡᱷᱟᱹᱣᱮᱫᱼᱟ, ᱱᱤᱛᱚᱝ ᱫᱚ ᱚᱵᱚᱥᱥᱚ ᱴᱷᱤᱠ ᱜᱤᱧ ᱵᱩᱡᱷᱟᱹᱣᱮᱫᱼᱟ᱾ ᱟᱢ ᱪᱮᱛᱟᱱ ᱨᱮ ᱡᱟᱦᱟᱸ ᱯᱨᱚᱵᱞᱮᱢ ᱧᱮᱞᱚᱜ ᱠᱟᱱᱟ ᱨᱟᱱ ᱡᱚᱢ ᱠᱟᱛᱮᱱ, ᱟᱢᱟᱜ ᱵᱟᱰᱟᱭ ᱨᱮ ᱱᱚᱝᱠᱟ ᱫᱚ ᱟᱢᱟᱜ ᱥᱩᱢᱩᱝ ᱜᱮ ᱪᱮ ᱟᱨᱦᱚᱸ ᱟᱹᱰᱤ ᱦᱚᱲ ᱱᱚᱝᱠᱟ ᱠᱚ ᱱᱚᱝᱠᱟ ᱟᱠᱟᱱᱟ ᱠᱚ ᱱᱚᱣᱟ ᱴᱚᱞᱟ ᱨᱮ? ᱟᱞᱮ ᱥᱩᱨ ᱨᱮ ᱢᱤᱫᱴᱟᱝ ᱱᱩᱭ ᱪᱷᱚᱴᱨᱟᱭ ᱦᱟᱸᱥᱫᱟ ᱵᱟᱹᱦᱩ ᱠᱩᱲᱤ ᱦᱚᱸ ᱱᱩᱭ ᱞᱟᱹᱭᱮᱫᱼᱟᱭ ᱡᱮ ᱵᱟᱝᱟ, ᱤᱧ ᱦᱚᱸ ᱟᱹᱰᱤ ᱱᱤᱥᱚᱛ ᱚᱠᱟ ᱞᱮᱠᱟ ᱪᱚᱧ ᱵᱩᱡᱷᱟᱹᱣᱮᱫᱼᱟ᱾ ᱱᱚᱣᱟ ᱨᱟᱱ ᱥᱟᱱᱟᱢ ᱠᱚ ᱛᱟᱞᱟᱨᱮ ᱡᱚᱦᱟᱨ᱾ ᱟᱫᱚ ᱱᱚᱜᱼᱚᱭ ᱠᱤᱪᱷᱤ ᱜᱷᱟᱹᱲᱤᱡ ᱞᱟᱦᱟᱨᱮ ᱟᱵᱚ ᱡᱟᱦᱟᱸ ᱵᱚᱱ ᱧᱮᱞᱮᱫ ᱛᱟᱦᱮᱱ ᱡᱮ ᱱᱚᱣᱟ ᱯᱷᱮᱞᱮᱨᱤᱭᱟ ᱤᱫᱤ ᱠᱟᱛᱮᱱ, ᱯᱷᱮᱞᱮᱨᱤᱭᱟ ᱵᱟᱭ ᱦᱩᱭᱩᱜᱼᱟ, ᱱᱚᱣᱟ ᱤᱫᱤ ᱠᱟᱛᱮᱱ ᱡᱟᱦᱟᱸ ᱨᱟᱱ ᱢᱩᱨᱜᱟᱹᱱ ᱟᱵᱚ ᱳᱰᱤᱥᱟ ᱜᱚᱵᱷᱢᱮᱱᱴᱟᱜ ᱱᱤᱨᱫᱮᱥ ᱞᱮᱠᱟᱛᱮ ᱟᱥᱟ ᱟᱨ ᱚᱝᱜᱚᱱᱵᱟᱰᱤ ᱠᱚᱣᱟᱜ ᱛᱤ ᱛᱮ ᱡᱟᱦᱟᱸ ᱟᱵᱚᱨᱮᱱ ᱦᱚᱲ ᱦᱚᱯᱚᱱ ᱠᱚ ᱦᱟᱹᱴᱤᱧᱚᱜ ᱠᱟᱱᱟ, ᱟᱫᱚ ᱱᱚᱣᱟ ᱠᱚ ᱮᱠᱪᱩᱭᱮᱞᱤ ᱪᱮᱫ ᱞᱟᱹᱜᱤᱫ ᱦᱟᱹᱴᱤᱧᱚᱜ ᱠᱟᱱᱟ? ᱟᱨ ᱱᱚᱣᱟ ᱠᱚ ᱤᱫᱤ ᱠᱟᱛᱮ ᱛᱮᱦᱮᱧ ᱡᱩᱫᱤ ᱢᱤᱫᱴᱤᱡ ᱦᱚᱲᱟᱜ ᱦᱚᱲᱢᱚ ᱡᱤᱣᱤ ᱨᱮ ᱨᱤᱭᱟᱠᱥᱚᱱᱚᱜ ᱠᱟᱱᱟ, ᱤᱱᱟᱹᱠᱷᱟᱱ ᱩᱱᱤ ᱦᱚᱲ ᱟᱡ ᱪᱮᱫ ᱮ ᱪᱤᱠᱟᱹᱭᱟ, ᱪᱮᱫ ᱞᱮᱠᱟᱛᱮ ᱩᱯᱠᱟᱹᱨᱚᱜ ᱟᱭ, ᱱᱚᱣᱟ ᱠᱚ ᱤᱫᱤ ᱠᱟᱛᱮ ᱟᱹᱰᱤᱜᱟᱱ ᱠᱩᱠᱞᱤ ᱥᱟᱵ ᱠᱟᱛᱮ ᱟᱵᱚ ᱛᱮᱦᱮᱧ ᱵᱚᱱ ᱥᱮᱴᱮᱨ ᱞᱮᱱᱟ ᱡᱟᱦᱟᱸᱭ ᱠᱚᱣᱟᱜ ᱛᱤ ᱛᱮ ᱱᱚᱣᱟ ᱨᱟᱱ ᱢᱩᱨᱜᱟᱹᱱ ᱦᱟᱹᱴᱤᱧᱚᱜ ᱠᱟᱱᱟ, ᱩᱱᱠᱤᱱ ᱟᱥᱟ ᱫᱤᱫᱤ ᱛᱤᱠᱤᱱᱟᱜ ᱵᱟᱹᱠᱷᱩᱞ, ᱩᱱᱠᱤᱱᱟᱜ ᱪᱷᱟᱴᱠᱟ ᱥᱟᱢᱟᱝ ᱨᱮᱜᱮ ᱢᱮᱱᱟᱜ ᱵᱚᱱᱟ᱾ ᱢᱮᱱᱠᱷᱟᱱ ᱫᱩᱠ ᱨᱮᱱᱟᱜ ᱠᱟᱛᱷᱟ ᱱᱚᱣᱟ ᱠᱟᱱᱟ ᱡᱮ ᱟᱠᱚ ᱦᱚᱸ ᱟᱠᱚᱣᱟᱜ ᱜᱚᱵᱷᱢᱮᱱᱴ ᱜᱟᱭᱤᱰᱞᱟᱭᱤᱱ ᱞᱮᱠᱟᱛᱮ ᱡᱮ ᱩᱱᱠᱩ ᱱᱚᱣᱟ ᱠᱟᱛᱷᱟ ᱠᱚ ᱢᱤᱰᱤᱭᱟ ᱥᱟᱢᱱᱟ ᱨᱮᱫᱚ ᱵᱟᱠᱚ ᱥᱚᱫᱚᱨ ᱫᱟᱲᱮᱭᱟᱜᱼᱟ ᱢᱮᱱᱛᱮ ᱟᱱᱚᱯᱷᱤᱥᱤᱭᱟᱞᱤ ᱟᱹᱞᱤᱧ ᱠᱤᱱ ᱢᱮᱛᱟᱫ ᱞᱤᱧᱟ᱾ ᱚᱱᱟ ᱫᱤᱭᱮᱛᱮ ᱟᱯᱮ ᱡᱟᱦᱟᱸ ᱧᱮᱧᱮᱞᱤᱭᱟᱹ ᱫᱤᱥᱚᱢ ᱦᱚᱲ ᱛᱟᱞᱟᱨᱮ ᱟᱹᱞᱤᱧ ᱤᱠᱟᱹᱞᱤᱧ ᱠᱷᱚᱡᱚᱜ ᱠᱟᱱᱟ ᱡᱮ ᱱᱚᱣᱟ ᱤᱫᱤ ᱠᱟᱛᱮ ᱵᱟᱹᱲᱛᱤ ᱵᱮᱣᱨᱟ ᱟᱨ ᱰᱤᱴᱮᱞᱥ ᱵᱮᱣᱨᱟ ᱟᱯᱮ ᱥᱟᱱᱟᱢ ᱠᱚ ᱵᱟᱝᱞᱤᱧ ᱥᱚᱫᱚᱨ ᱫᱟᱲᱮᱭᱟᱯᱮ ᱠᱟᱱᱟ᱾ ᱟᱫᱚ ᱮᱱᱦᱚᱸ ᱟᱹᱞᱤᱧ ᱞᱤᱧ ᱪᱮᱥᱴᱟᱭᱮᱫᱼᱟ ᱩᱪᱤᱛ ᱵᱮᱣᱨᱟ ᱥᱚᱫᱚᱨ ᱞᱟᱹᱜᱤᱫ ᱛᱮ᱾ ᱟᱫᱚ ᱫᱮᱞᱟ ᱵᱚᱱ ᱱᱚᱣᱟ ᱟᱹᱛᱩ ᱜᱨᱟᱢ ᱨᱤᱱᱤᱡ ᱢᱟᱹᱡᱷᱤ ᱵᱟᱵᱟ ᱛᱟᱹᱠᱤᱱ ᱥᱟᱞᱟᱜ ᱦᱚᱸ ᱱᱟᱦᱟᱜ ᱵᱚᱱ ᱧᱟᱯᱟᱢᱟ ᱩᱥᱟᱹᱨᱟ ᱜᱮ ᱟᱨ ᱩᱱᱠᱤᱱ ᱴᱷᱮᱱ ᱠᱷᱚᱱ ᱱᱚᱣᱟ ᱵᱟᱵᱚᱫ ᱛᱮ ᱠᱟᱛᱷᱟ ᱵᱚᱱ ᱵᱟᱰᱟᱭ ᱥᱟᱢᱜᱮᱭᱟ᱾ ᱟᱹᱞᱤᱧ ᱫᱚ ᱟᱥᱩᱨᱜᱷᱟᱴᱤ ᱟᱹᱛᱩ ᱢᱟᱹᱡᱷᱤ ᱫᱟᱹᱠᱷᱤᱱ ᱥᱚᱨᱮᱱ᱾ ᱟᱹᱵᱤᱱᱟᱜ ᱟᱹᱛᱩ ᱜᱨᱟᱢ ᱨᱮ ᱯᱷᱮᱞᱮᱨᱤᱭᱟ ᱟᱡᱟᱨ ᱟᱞᱚ ᱦᱩᱭᱩᱜ ᱞᱟᱹᱜᱤᱫ ᱛᱮ ᱟᱥᱟ ᱟᱨ ᱚᱝᱜᱚᱱᱵᱟᱰᱤ ᱥᱮᱱ ᱠᱷᱚᱱ ᱦᱚᱞᱟᱱᱚᱜ ᱨᱟᱱ ᱦᱟᱹᱴᱤᱧ ᱮᱱᱟ᱾ ᱟᱨ ᱟᱹᱵᱤᱱ ᱨᱮᱱ ᱜᱚᱨᱟᱢ ᱨᱮᱱ ᱡᱟᱦᱟᱸ ᱦᱚᱲ ᱦᱚᱯᱚᱱ ᱠᱚ, ᱩᱱᱠᱩ ᱦᱚᱸᱠᱚ ᱡᱚᱢ ᱠᱮᱜᱼᱟ᱾ ᱡᱚᱢ ᱠᱟᱛᱮ ᱦᱚᱲᱢᱚ ᱡᱤᱣᱤ ᱵᱮᱥ ᱵᱟᱝᱟ, ᱱᱚᱣᱟ ᱠᱟᱛᱷᱟ ᱪᱮᱫ ᱥᱟᱹᱨᱤ ᱜᱮᱭᱟ? ᱱᱚᱣᱟ ᱠᱟᱛᱷᱟ ᱫᱚ ᱥᱟᱹᱨᱤ ᱜᱮᱭᱟ᱾ ᱪᱮᱠᱟᱛᱮ ᱟᱹᱞᱤᱧ ᱫᱚ ᱟᱹᱛᱩ ᱢᱟᱹᱡᱷᱤ ᱠᱟᱱᱟᱞᱤᱧ, ᱮᱱᱟᱝ ᱫᱩᱯᱩᱲᱩᱵ ᱞᱤᱧ ᱫᱚᱦᱚ ᱞᱮᱫᱼᱟ᱾ ᱫᱩᱯᱩᱲᱩᱵ ᱛᱟᱞᱟᱨᱮ ᱡᱮ ᱟᱹᱞᱤᱧ ᱚᱱᱟ ᱟᱹᱛᱩ ᱨᱮᱱ ᱠᱚ ᱞᱟᱹᱭᱟᱫ ᱞᱤᱧᱟ ᱡᱮ ᱱᱚᱰᱮ ᱵᱟᱨ ᱯᱮ ᱦᱚᱲ ᱦᱚᱞᱟ ᱨᱟᱱ ᱡᱚᱢ ᱠᱟᱛᱮ ᱩᱱᱠᱩ ᱠᱚ ᱵᱮᱦᱩᱥ ᱞᱮᱱᱟ᱾ ᱩᱱᱠᱩ ᱵᱮᱦᱩᱥ ᱠᱟᱛᱮ ᱫᱚ ᱧᱤᱫᱟᱹ ᱜᱮ ᱜᱟᱹᱰᱤ ᱢᱤᱫᱴᱟᱝ ᱨᱤᱡᱟᱨᱵᱷ ᱠᱟᱛᱮ ᱵᱚᱦᱚᱲᱫᱟ ᱢᱮᱰᱤᱠᱮᱞ ᱛᱮᱠᱚ ᱤᱫᱤ ᱞᱮᱫ ᱠᱚᱣᱟ᱾ ᱟᱫᱚ ᱵᱚᱦᱚᱲᱫᱟ ᱢᱮᱰᱤᱠᱮᱞ ᱨᱮ ᱩᱱᱠᱩ ᱡᱟᱦᱳ ᱪᱮᱫ ᱪᱮᱫ ᱠᱚ ᱰᱟᱠᱛᱚᱨ ᱠᱚ ᱨᱟᱱ ᱠᱚ ᱤᱭᱩᱡᱽ ᱟᱠᱟᱫ, ᱚᱱᱟ ᱫᱚ ᱩᱱᱟᱹᱜ ᱫᱚ ᱵᱟᱹᱞᱤᱧ ᱞᱟᱹᱭ ᱫᱟᱲᱮᱭᱟᱜᱼᱟ᱾ ᱛᱚ ᱛᱮᱦᱮᱧ ᱩᱱᱠᱩ ᱢᱚᱴᱟᱢᱩᱴᱤ 2-3 ᱵᱟᱡᱮ ᱫᱚᱠᱚ ᱟᱹᱜᱩ ᱨᱩᱣᱟᱹᱲ ᱟᱠᱟᱫ ᱠᱚᱣᱟ᱾ ᱱᱤᱛ ᱦᱟᱹᱞᱤ ᱫᱚ ᱱᱟᱯᱟᱭ ᱜᱮ ᱢᱮᱱᱟᱜ ᱠᱚᱣᱟ? ᱱᱤᱛᱚᱜ ᱦᱚᱸ ᱚᱱᱠᱟ ᱫᱚ ᱱᱟᱥᱮ ᱱᱟᱥᱮ ᱫᱚ ᱱᱤᱥᱟᱹ ᱞᱮᱠᱟ ᱠᱚ ᱵᱩᱡᱷᱟᱹᱣᱮᱫᱼᱟ᱾ ᱟᱨ ᱦᱚᱞᱟ ᱫᱚ ᱡᱟᱦᱟᱸ ᱨᱟᱱ ᱡᱚᱢ ᱯᱚᱨᱮ ᱫᱚ ᱯᱩᱨᱟᱹ ᱠᱚ ᱱᱤᱥᱟᱹᱭᱮᱱ ᱛᱮᱠᱚ ᱜᱩᱲᱫᱟᱹ ᱜᱩᱲᱫᱤ ᱟᱠᱟᱱᱟ᱾ ᱟᱨ ᱢᱤᱫᱴᱟᱝ ᱵᱟᱹᱦᱩ ᱠᱩᱲᱤ ᱫᱚ ᱢᱤᱫᱴᱟᱝ ᱨᱟᱱ ᱠᱚ ᱮᱢᱟᱫᱮ ᱯᱚᱨᱮ ᱚᱸᱰᱮ ᱟᱥᱟ ᱫᱤᱫᱤ ᱛᱮᱠᱚ ᱟᱨ ᱩᱱᱠᱩ ᱰᱟᱠᱛᱚᱨ ᱠᱚᱠᱚ ᱛᱟᱦᱮᱸ ᱠᱟᱱᱟ, ᱩᱱᱠᱩ ᱠᱚ ᱢᱮᱛᱟᱭ ᱠᱟᱱᱟ ᱡᱮ ᱟᱞᱮ ᱛᱟᱦᱮᱱ ᱵᱷᱤᱛᱤᱨ ᱨᱮᱜᱮ ᱨᱟᱱ ᱡᱚᱢ ᱢᱮ᱾ ᱛᱚ ᱢᱤᱫᱴᱟᱝ ᱡᱚᱢ ᱯᱚᱨᱮ ᱫᱚ ᱟᱨ ᱯᱮᱭᱟ ᱨᱟᱱ ᱠᱚ ᱮᱢᱟᱫᱮ ᱛᱟᱦᱮᱸᱫ᱾ ᱩᱱᱤ ᱡᱟᱦᱟᱸ ᱞᱤᱧ ᱠᱩᱞᱤ ᱠᱮᱫᱮᱭᱟ, ᱩᱱᱤ ᱫᱚ ᱢᱟᱨᱟᱝ ᱢᱟᱨᱟᱝ ᱵᱚᱴᱤᱠᱟ ᱠᱟᱱᱟ, ᱡᱟᱦᱟᱸ ᱯᱷᱚᱲᱚ ᱨᱮ ᱜᱚᱴᱟ ᱛᱮᱫᱚ ᱵᱟᱭ ᱩᱫ ᱫᱟᱲᱮᱭᱟᱜ ᱠᱟᱱᱟ᱾ ᱟᱫᱚ ᱩᱱᱤ ᱫᱚ ᱠᱮᱪᱟᱜ ᱠᱮᱪᱟᱜ ᱠᱟᱛᱮ ᱡᱚᱢ ᱠᱮᱜᱼᱟᱭ, ᱞᱟᱹᱭ ᱠᱮᱜᱼᱟᱭ, ᱦᱮᱲᱮᱢ ᱫᱷᱟᱨᱟᱧ ᱵᱩᱡᱷᱟᱹᱣ ᱠᱮᱜᱼᱟ᱾ ᱚᱱᱟ ᱡᱚᱢ ᱛᱟᱭᱱᱚᱢ ᱫᱚ ᱩᱱᱤ ᱫᱚ ᱟᱫᱷᱟ ᱜᱷᱚᱱᱴᱟ ᱯᱚᱨᱮ ᱫᱚ ᱱᱤᱥᱟᱹᱭᱮᱱ ᱛᱮ ᱠᱟᱹᱞᱩᱝ ᱰᱟᱹᱞᱩᱝ ᱮᱱᱟᱭ᱾ ᱩᱱᱠᱩ ᱟᱥᱟ ᱚᱝᱜᱚᱱᱵᱟᱲᱤ ᱪᱮᱫ ᱠᱚ ᱢᱮᱛᱟᱭ ᱠᱟᱱᱟ ᱡᱮ ᱟᱞᱮ ᱥᱟᱢᱟᱝ ᱨᱮᱜᱮ ᱡᱚᱢ ᱢᱮ? ᱩᱱᱠᱩ ᱫᱚ ᱡᱟᱦᱟᱸ ᱟᱹᱞᱤᱧ ᱞᱤᱧ ᱠᱩᱞᱤ ᱠᱮᱫᱮᱭᱟ, ᱚᱱᱟ ᱚᱱᱩᱥᱟᱨ ᱫᱚ ᱟᱡ ᱮ ᱞᱟᱹᱭ ᱠᱮᱜᱼᱟ ᱡᱮ ᱤᱧ ᱟᱞᱮ ᱥᱟᱢᱱᱟ ᱨᱮᱜᱮ ᱟᱢ ᱫᱚ ᱱᱚᱣᱟ ᱨᱟᱱ ᱫᱚ ᱡᱚᱢ ᱢᱮ, ᱚᱱᱟ ᱠᱚ ᱢᱮᱛᱟᱜ ᱫᱮᱭᱟ᱾ ᱵᱟᱨ ᱦᱚᱲ ᱜᱮᱠᱚ ᱱᱚᱝᱠᱟᱭᱮᱱᱟ ᱪᱮ ᱡᱚᱛᱚ ᱨᱟᱱ ᱡᱚᱢ ᱟᱠᱟᱫ ᱦᱚᱲ ᱜᱮ? ᱛᱚ ᱟᱞᱮ ᱟᱹᱛᱩ ᱨᱮ ᱡᱟᱦᱟᱸ ᱛᱤᱱᱟᱹᱜ ᱵᱟᱲᱟᱭᱚᱜ ᱠᱟᱱᱟ ᱡᱮ ᱵᱟᱨ ᱦᱚᱲ ᱠᱷᱚᱱᱟᱜ ᱯᱮ ᱦᱚᱲ ᱠᱚ ᱚᱱᱠᱟ ᱟᱠᱟᱱᱟ᱾ ᱛᱚ ᱟᱹᱵᱤᱱᱟᱜ ᱥᱩᱨ ᱜᱚᱨᱟᱢ ᱠᱚᱨᱮ? ᱟᱞᱮᱭᱟᱜ ᱥᱩᱨ ᱜᱚᱨᱟᱢ ᱨᱮ ᱨᱩᱜᱽᱱᱟᱹᱰᱤ ᱨᱮ ᱡᱟᱦᱟᱸ ᱛᱤᱱᱟᱹᱜ ᱨᱤᱯᱳᱨᱴ ᱞᱤᱧ ᱟᱸᱡᱚᱢ ᱠᱮᱜᱼᱟ, ᱚᱱᱟ ᱴᱷᱮᱱ ᱢᱤᱫᱴᱟᱝ ᱵᱟᱹᱦᱩ ᱠᱩᱲᱤ ᱟᱨ ᱢᱤᱫᱴᱟᱝ ᱫᱚ ᱢᱟᱱᱮ ᱵᱚᱭᱚᱥ ᱫᱷᱟᱨᱟ ᱦᱚᱲ, ᱢᱩᱨᱚᱵᱤ ᱞᱮᱠᱟᱱ ᱫᱷᱟᱨᱟᱭᱤᱡ, ᱩᱱᱤ ᱦᱚᱸ ᱚᱱᱠᱟ ᱜᱮ ᱵᱩᱡᱷᱟᱹᱣ ᱠᱮᱜᱼᱟᱭ᱾ ᱟᱨ ᱩᱱᱤ ᱦᱚᱸ ᱛᱮᱦᱮᱧ ᱫᱷᱟᱹᱨᱤᱡ ᱚᱱᱠᱟ ᱫᱷᱟᱨᱟ ᱜᱮ ᱵᱩᱡᱷᱟᱹᱣᱮᱜᱼᱟᱭ᱾ ᱟᱨ ᱚᱱᱟ ᱥᱟᱶᱛᱮ ᱟᱞᱮ ᱥᱩᱨ ᱟᱹᱛᱩ ᱨᱮ ᱟᱢᱲᱟᱜᱚᱰᱟ ᱜᱚᱨᱟᱢ ᱨᱮᱦᱚᱸ ᱚᱱᱠᱟ ᱜᱮᱠᱚ ᱞᱟᱹᱭᱮᱜᱼᱟ, ᱚᱠᱚᱭ ᱫᱚ ᱰᱟᱹᱝᱨᱤ ᱜᱩᱯᱤ ᱠᱚᱨᱮ ᱦᱚᱸᱠᱚ ᱜᱟᱞᱟᱛ ᱥᱚᱞᱟᱛ ᱟᱠᱟᱱᱟ᱾ ᱛᱚ ᱩᱱᱠᱩ ᱫᱚ ᱟᱹᱛᱩ ᱦᱚᱲ ᱟᱨ ᱟᱠᱚ ᱚᱲᱟᱜ ᱦᱚᱲ ᱵᱟᱲᱟᱭ ᱠᱟᱛᱮ ᱡᱟᱦᱟᱸ ᱩᱱᱠᱩᱣᱟᱜ ᱢᱟᱱᱮ ᱫᱮᱠᱷᱵᱷᱟᱞ ᱠᱚ ᱤᱫᱤ ᱠᱮᱜᱼᱟ᱾ ᱦᱳᱭ᱾ ᱛᱚ ᱱᱩᱱᱟᱹᱜ ᱱᱚᱝᱠᱟ ᱦᱩᱭᱩᱜ ᱠᱟᱱᱟ, ᱟᱥᱟ ᱠᱚ ᱚᱝᱜᱚᱱᱵᱟᱲᱤ ᱠᱚ ᱩᱱᱠᱩ ᱨᱩᱜᱤ ᱠᱚ ᱡᱟᱦᱟᱱᱟᱜ ᱥᱟᱦᱟᱡᱽᱡᱚ ᱠᱚ ᱮᱢᱟ ᱠᱚ ᱠᱟᱱᱟ ᱪᱮ ᱵᱟᱝ? ᱟᱹᱵᱤᱱᱟᱜ ᱢᱮᱫ ᱱᱚᱡᱚᱨ ᱛᱮ ᱱᱚᱣᱟ ᱦᱮᱡ ᱟᱠᱟᱱᱟ ᱪᱮ ᱵᱟᱝ? ᱪᱮᱫ ᱞᱮᱠᱟ ᱵᱤᱱ ᱢᱮᱱ ᱠᱮᱜᱼᱟ? ᱱᱩᱱᱟᱹᱜ ᱠᱤᱪᱷᱩ ᱦᱩᱭᱩᱜ ᱠᱟᱱᱟ, ᱟᱫᱚ ᱟᱥᱟ ᱠᱚ ᱚᱝᱜᱚᱱᱵᱟᱲᱤ ᱠᱚ ᱩᱱᱠᱩ ᱦᱚᱲ ᱠᱚ ᱯᱷᱟᱨᱪᱟᱹ ᱞᱟᱹᱜᱤᱫ, ᱵᱮᱥᱚᱜ ᱞᱟᱹᱜᱤᱫ ᱡᱟᱦᱟᱱᱟᱜ ᱵᱮᱵᱚᱥᱛᱷᱟ ᱪᱮᱫ ᱠᱚ ᱤᱫᱤᱭᱮᱫᱼᱟ ᱪᱮ ᱵᱟᱝᱟ? ᱟᱹᱵᱤᱱ ᱚᱱᱟ ᱵᱤᱱ ᱧᱮᱞ ᱛᱤᱭᱳᱜ ᱟᱠᱟᱫᱼᱟ ᱪᱮ ᱵᱟᱝᱟ? ᱱᱚᱣᱟ ᱢᱟ ᱟᱥᱟ ᱠᱚᱣᱟᱜ ᱟᱨ ᱚᱝᱜᱚᱱᱵᱟᱲᱤ ᱠᱚᱣᱟᱜ, ᱟᱹᱞᱤᱧ ᱚᱱᱟ ᱵᱟᱹᱞᱤᱧ ᱵᱟᱲᱟᱭ ᱟᱠᱟᱫᱼᱟ᱾ ᱟᱨ ᱱᱚᱣᱟ ᱫᱚ ᱟᱹᱞᱤᱧ ᱴᱷᱮᱱ ᱦᱚᱸ ᱵᱟᱠᱚ ᱵᱟᱲᱟᱭ ᱦᱚᱪᱚ ᱟᱠᱟᱫ ᱞᱤᱧᱟ᱾ ᱡᱮᱦᱳᱠ ᱯᱷᱚᱲᱚ ᱨᱮ ᱟᱹᱞᱤᱧ ᱢᱟᱹᱡᱷᱤ ᱵᱟᱵᱟ ᱠᱟᱱᱟᱞᱤᱧ ᱟᱹᱥᱩᱨ ᱜᱷᱟᱹᱴᱤ ᱨᱤᱱᱤᱡ, ᱡᱮ ᱟᱹᱞᱤᱧ ᱵᱤᱱᱟᱹ ᱠᱩᱞᱤ ᱠᱟᱛᱮ ᱡᱮ ᱯᱩᱞᱤᱥ ᱵᱟᱠᱚ ᱵᱚᱞᱚ ᱫᱟᱲᱮᱭᱟᱜᱼᱟ, ᱟᱹᱞᱤᱧ ᱵᱤᱱᱟᱹ ᱠᱩᱞᱤ ᱠᱟᱛᱮ ᱱᱚᱰᱮ ᱴᱨᱤᱴᱢᱮᱱᱴ, ᱡᱟᱨᱣᱟᱜ, ᱫᱚᱨᱵᱟᱨ ᱡᱟᱦᱟᱱᱟᱜ ᱵᱟᱭ ᱦᱩᱭᱩᱜᱼᱟ, ᱵᱚᱸᱜᱟ ᱵᱩᱨᱩᱜ ᱵᱟᱭ ᱦᱩᱭᱩᱜᱼᱟ᱾ ᱟᱫᱚ ᱟᱹᱞᱤᱧ ᱵᱤᱱᱟᱹ ᱠᱩᱞᱤ ᱠᱟᱛᱮ ᱱᱚᱜᱼᱚ ᱱᱚᱝᱠᱟ ᱨᱟᱱ ᱠᱚ ᱮᱢᱟ ᱠᱚ ᱠᱟᱱᱟ᱾ ᱛᱚ ᱟᱹᱞᱤᱧ ᱟᱹᱛᱩ ᱨᱤᱱ, ᱟᱞᱮ ᱨᱤᱱ ᱦᱚᱯᱚᱱ, ᱤᱧ ᱨᱤᱱ ᱦᱚᱯᱚᱱ ᱡᱩᱫᱤ ᱠᱚ ᱱᱚᱥᱴᱚ ᱞᱮᱱᱠᱷᱟᱱ, ᱚᱱᱟ ᱨᱮᱭᱟᱜ ᱫᱟᱭ ᱚᱠᱚᱭ ᱦᱟᱛᱟᱣᱟ? ᱡᱟᱦᱟᱸ ᱯᱷᱚᱲᱚ ᱨᱮ ᱟᱹᱞᱤᱧ ᱞᱤᱧ ᱞᱟᱹᱭᱮᱜᱼᱟ ᱡᱮ ᱫᱤᱱ ᱠᱟᱞᱚᱢ ᱦᱚᱸ ᱱᱚᱝᱠᱟ ᱜᱮᱠᱚ ᱮᱢᱟᱫ ᱠᱚᱣᱟ, ᱡᱟᱦᱟᱸ ᱞᱮᱠᱟ ᱠᱚ ᱮᱢᱟ ᱠᱟᱫᱮᱭᱟ, 1 ᱜᱷᱚᱱᱴᱟ ᱠᱷᱚᱱᱟᱜ 1.5 ᱜᱷᱚᱱᱴᱟ ᱵᱷᱤᱛᱤᱨ ᱨᱮ ᱢᱤᱫᱴᱟᱝ ᱠᱚᱲᱟ ᱜᱤᱫᱽᱨᱟᱹ ᱱᱟᱵᱟᱞᱚᱠ ᱮᱠᱫᱚᱢ ᱯᱩᱨᱟᱹ ᱢᱩᱨᱛᱩ ᱮᱱᱟᱭ, ᱢᱟᱱᱮ ᱜᱚᱡ ᱮᱱᱟᱭ ᱩᱱᱤ ᱫᱚ᱾ ᱨᱟᱱ ᱡᱚᱢ ᱛᱮ? ᱨᱟᱱ ᱡᱚᱢ ᱛᱮ᱾ ᱩᱱᱤ ᱫᱚ ᱥᱤᱛᱞᱟᱹ ᱦᱟᱸᱥᱫᱟᱜ ᱠᱚ ᱢᱮᱛᱟᱭᱟ, ᱱᱚᱣᱟ ᱟᱞᱮ ᱟᱹᱛᱩ ᱜᱚᱨᱟᱢ ᱨᱤᱱᱤᱡ ᱠᱟᱱ ᱜᱮᱭᱟᱭ, ᱩᱱᱤᱡ ᱦᱚᱯᱚᱱ᱾ ᱡᱩᱫᱤ ᱱᱚᱣᱟ ᱨᱮᱱᱟᱝ ᱠᱩᱠᱞᱤ ᱡᱩᱫᱤ ᱡᱟᱦᱟᱸᱭ ᱯᱮ ᱫᱚᱦᱚᱭᱟ, ᱮᱠᱫᱚᱢ ᱦᱮᱡ ᱠᱟᱛᱮ ᱦᱚᱸᱯᱮ ᱚᱱᱟ ᱛᱚᱞᱟᱥ ᱦᱚᱸᱯᱮ ᱦᱟᱛᱟᱣ ᱫᱟᱲᱮᱭᱟᱜᱼᱟ᱾ ᱱᱚᱣᱟ ᱨᱟᱱ ᱡᱚᱢ ᱛᱮ ᱵᱚᱸᱜᱟ ᱛᱟᱞᱟ ᱟᱠᱟᱱᱟ ᱢᱮᱱᱛᱮ᱾ ᱛᱚ ᱱᱚᱣᱟ ᱫᱚ ᱱᱚᱝᱠᱟᱭᱮᱱᱟ ᱥᱮ, ᱟᱹᱞᱤᱧ ᱵᱟᱹᱞᱤᱧ ᱵᱟᱲᱟᱭ ᱛᱟᱦᱮᱸᱫ᱾ ᱛᱚ ᱵᱟᱨᱦᱮ ᱥᱮᱫ ᱞᱤᱧ ᱥᱮᱱ ᱞᱮᱱᱟ, ᱛᱟᱭᱱᱚᱢ 15-20 ᱫᱤᱱ ᱯᱚᱨᱮ ᱞᱤᱧ ᱦᱮᱡ ᱮᱱᱟ, ᱚᱱᱟ ᱯᱚᱨᱮ ᱠᱚ ᱞᱟᱹᱭᱟᱹᱧ ᱠᱟᱱᱟ᱾ ᱟᱫᱚ ᱤᱱᱟᱹᱜ ᱛᱮᱢᱟ ᱱᱩᱭᱟᱜ ᱢᱟ ᱛᱚᱯᱟ ᱠᱚ ᱡᱚᱛᱚᱣᱟᱜ ᱠᱚ ᱪᱟᱵᱟ ᱟᱠᱟᱜᱼᱟ᱾ ᱱᱚᱣᱟ ᱜᱮ ᱟᱹᱞᱤᱧ ᱞᱤᱧ ᱢᱮᱱᱮᱫᱼᱟ ᱟᱹᱛᱩ ᱦᱚᱲ ᱴᱷᱮᱱ, ᱡᱮᱢᱚᱱ ᱱᱚᱜᱼᱚ ᱱᱚᱝᱠᱟ ᱵᱤᱱᱟᱹ ᱵᱩᱡᱷᱟᱹᱣ ᱠᱟᱛᱮ ᱫᱚ ᱡᱮᱢᱚᱱ ᱱᱚᱣᱟ ᱥᱚᱨᱠᱟᱨᱤ ᱨᱟᱱ ᱫᱚ ᱟᱞᱚᱯᱮ ᱡᱚᱢᱟ᱾ ᱢᱟᱱᱮ ᱪᱮᱫᱟᱜ ᱥᱮ ᱡᱟᱦᱟᱱᱟᱜ ᱡᱩᱫᱤᱢ ᱞᱟᱹᱠᱛᱤᱜᱼᱟ, ᱮᱱᱠᱷᱟᱱ ᱫᱚ ᱥᱚᱨᱠᱟᱨ ᱠᱚᱭ ᱢᱮ᱾ ᱛᱚᱵᱮ ᱚᱱᱟ ᱡᱤᱣᱤ ᱵᱟᱧᱪᱟᱣ ᱞᱟᱹᱜᱤᱫ ᱫᱚ ᱥᱚᱨᱠᱟᱨ ᱫᱚ ᱟᱞᱚᱢ ᱠᱚᱭᱮᱭᱟ᱾ ᱟᱨ ᱵᱟᱠᱷᱟᱱ ᱱᱚᱜᱼᱚ ᱱᱚᱝᱠᱟ ᱛᱮᱦᱮᱧ ᱱᱚᱣᱟ ᱜᱷᱚᱴᱚᱱᱟ ᱡᱟᱦᱟᱸ ᱞᱮᱠᱟ ᱜᱷᱚᱴᱟᱣ ᱟᱠᱟᱱᱟ, ᱱᱚᱜᱼᱚ ᱱᱚᱝᱠᱟ ᱦᱩᱭᱩᱜᱼᱟ ᱛᱟᱵᱚᱱ᱾ ᱛᱚ ᱚᱱᱟᱛᱮ ᱟᱹᱞᱤᱧᱟᱜ ᱢᱮᱱ ᱫᱚ ᱡᱮᱢᱚᱱ ᱡᱚᱛᱚ ᱦᱚᱲ ᱟᱵᱚ ᱪᱮᱫᱚᱜ ᱢᱟ ᱟᱨ ᱵᱩᱡᱷᱟᱹᱣ ᱢᱟ᱾ ᱟᱨ ᱱᱚᱜᱼᱚ ᱱᱚᱣᱟ ᱡᱟᱦᱟᱸ ᱟᱹᱞᱤᱧ ᱞᱟᱹᱭᱮᱜᱼᱟ, ᱡᱮᱢᱚᱱ ᱱᱚᱣᱟ ᱫᱚ ᱥᱟᱹᱨᱤᱭᱟᱜ ᱪᱮ ᱠᱷᱟᱹᱞᱤᱭᱟᱜ ᱞᱤᱧ ᱞᱟᱹᱭᱮᱜᱼᱟ, ᱚᱱᱠᱟᱱ ᱠᱟᱛᱷᱟ ᱫᱚ ᱵᱟᱝ ᱠᱟᱱᱟ, ᱯᱩᱨᱟᱹ ᱨᱤᱭᱮᱞᱤᱭᱟᱜ ᱞᱤᱧ ᱞᱟᱹᱭᱮᱜᱼᱟ᱾ ᱡᱟᱦᱟᱸᱭ ᱠᱚ ᱡᱩᱫᱤ ᱵᱟᱯᱮ ᱯᱟᱹᱛᱭᱟᱹᱜᱼᱟ, ᱮᱱᱠᱷᱟᱱ ᱟᱹᱛᱩ ᱨᱮ ᱦᱮᱡ ᱠᱟᱛᱮ ᱯᱮ ᱤᱱᱠᱩᱭᱟᱨᱤ ᱫᱟᱲᱮᱭᱟᱜᱼᱟ᱾